ᱡᱮᱦᱮᱛᱩ ᱱᱚᱣᱟ ᱜᱷᱟᱨᱚᱸᱡᱽ ᱥᱮ ᱥᱚᱝᱥᱟᱨ ᱨᱮᱱᱟᱜ ᱥᱚᱢᱚᱥᱛᱚ ᱫᱟᱭ ᱫᱟᱭᱤᱛᱛᱚ ᱜᱚᱜᱚ ᱦᱚᱲ ᱜᱮ, ᱜᱤᱫᱽᱨᱟᱹ ᱯᱤᱫᱽᱨᱟᱹ ᱦᱟᱨᱟ ᱥᱮ ᱵᱚᱸᱜᱟ ᱵᱩᱨᱩ ᱡᱚᱜᱟᱣ ᱡᱚᱛᱚᱱ, ᱜᱚᱜᱚ ᱦᱚᱲ ᱜᱮᱞᱮ ᱞᱟᱦᱟᱜᱼᱟ᱾ ᱛᱮᱦᱮᱧ ᱫᱚ ᱟᱨᱦᱚᱸ ᱡᱚᱦᱟᱨ ᱜᱮ᱾ ᱛᱮᱦᱮᱧ ᱫᱚ ᱡᱟᱦᱟᱸ ᱯᱟᱧᱪᱮᱛ ᱵᱩᱨᱩ ᱵᱚᱸᱜᱟ ᱵᱩᱨᱩ ᱛᱷᱟᱱ ᱨᱮ ᱦᱮᱡ ᱥᱮᱴᱮᱨ ᱦᱩᱭ ᱠᱟᱱᱟ᱾ ᱱᱚᱰᱮ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱮᱱᱴᱮᱱ, ᱡᱟᱦᱟᱸ ᱫᱚ ᱯᱨᱚᱛᱷᱚᱢ ᱠᱷᱚᱱ ᱱᱚᱰᱮ ᱱᱮᱢᱟᱪᱟᱨ ᱩᱫᱩᱜ ᱛᱟᱞᱟᱛᱮ ᱟᱨᱦᱚᱸ ᱫᱮᱥ ᱫᱤᱥᱚᱢ ᱛᱟᱞᱟᱨᱮ ᱡᱟᱦᱟᱸ ᱫᱚ ᱥᱟᱹᱨᱤ ᱫᱷᱚᱨᱚᱢ ᱨᱮᱱᱟᱜ ᱛᱮᱛᱮᱫ ᱠᱟᱛᱷᱟ, ᱡᱚᱢᱥᱤᱢ ᱵᱤᱱᱛᱤ ᱠᱟᱛᱷᱟ, ᱜᱩᱨᱩ ᱵᱟᱵᱟ ᱛᱟᱞᱟᱛᱮ ᱟᱨᱛᱤ ᱠᱟᱱᱟ᱾ ᱚᱸᱰᱮ ᱨᱮ ᱡᱟᱦᱟᱸᱭ ᱛᱟᱦᱮᱱᱟᱠᱚ ᱛᱤᱨᱞᱟᱹ ᱤᱭᱩᱱᱤᱴ, ᱡᱟᱦᱟᱸ ᱫᱚ ᱞᱚᱠᱠᱷᱤ ᱦᱟᱸᱥᱫᱟ᱾ ᱦᱮᱞᱳ᱾ ᱡᱚᱦᱟᱨ ᱜᱮ᱾ ᱟᱪᱪᱷᱟ, ᱛᱮᱦᱮᱧ ᱫᱚ ᱱᱚᱜᱼᱚᱭ ᱡᱮ ᱱᱚᱰᱮ ᱵᱚᱱ ᱦᱮᱡ ᱠᱟᱱᱟ ᱯᱮ ᱟᱯᱮ ᱱᱚᱰᱮ ᱯᱟᱧᱪᱮᱛ ᱵᱩᱨᱩ ᱨᱮ, ᱱᱚᱛᱮ ᱫᱚᱵᱚᱱ ᱠᱟᱹᱴᱤᱡ ᱯᱟᱧᱪᱮᱛ ᱵᱩᱨᱩ ᱨᱮ ᱱᱚᱰᱮ ᱦᱮᱡ ᱠᱟᱱ ᱛᱟᱵᱚᱱᱟ᱾ ᱟᱯᱮ ᱫᱚ ᱱᱚᱜᱼᱚᱭ ᱡᱮ ᱛᱤᱨᱞᱟᱹ ᱤᱭᱩᱱᱤᱴ ᱥᱟᱹᱨᱤ ᱫᱷᱚᱨᱚᱢ ᱯᱟᱦᱴᱟ ᱠᱷᱚᱱ ᱟᱢ ᱢᱮᱱᱟᱢ ᱛᱟᱵᱚᱱᱟ, ᱡᱮ ᱥᱟᱱᱛᱟᱲ ᱥᱚᱢᱟᱡᱽ ᱨᱮ ᱟᱭᱳ ᱦᱚᱲ ᱥᱮ ᱛᱤᱨᱞᱟᱹ ᱦᱚᱲ ᱠᱚ ᱱᱚᱰᱮ ᱱᱤᱭᱟᱹ ᱥᱟᱹᱨᱤ ᱫᱷᱚᱨᱚᱢ ᱛᱮᱛᱮᱫ ᱠᱟᱛᱷᱟ ᱠᱚ, ᱥᱟᱹᱨᱤ ᱫᱷᱚᱨᱚᱢ ᱠᱟᱛᱷᱟ ᱠᱚ ᱟᱞᱚᱪ ᱜᱟᱞᱚᱪ ᱨᱮ ᱟᱢ ᱦᱚᱸᱢ ᱯᱨᱚᱛᱤᱴᱟ ᱢᱩᱦᱩᱨᱛᱮ ᱜᱮ ᱧᱮᱞᱚᱜ ᱜᱮᱭᱟᱢ ᱥᱮ ᱫᱤᱥᱟᱹᱜ ᱜᱮᱭᱟᱢ ᱥᱮ ᱥᱮᱱᱚᱜ ᱜᱮᱭᱟᱢ, ᱢᱤᱫᱴᱮᱱ ᱥᱟᱶᱛᱟ ᱥᱮ ᱥᱚᱢᱟᱡᱽ ᱫᱩᱞᱟᱹᱲᱟᱜ ᱜᱮᱭᱟᱢ᱾ ᱱᱤᱭᱟᱹ ᱠᱷᱟᱹᱛᱤᱨ ᱜᱮ ᱦᱚᱭᱛᱳ ᱛᱮᱦᱮᱧ ᱱᱚᱰᱮ ᱟᱹᱰᱤ ᱦᱚᱲ ᱜᱮ, ᱵᱮᱥᱤᱨᱴᱟᱜ ᱜᱮ ᱵᱟᱵᱟ ᱦᱚᱲ ᱠᱷᱚᱱ ᱟᱭᱳ ᱦᱚᱲ ᱠᱚ ᱞᱟᱭᱤᱱ ᱠᱚᱫᱚ ᱮᱢ ᱠᱟᱫᱟ ᱠᱚ᱾ ᱢᱟᱱᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱱᱤᱛᱚᱝ ᱧᱮᱞ ᱠᱟᱛᱮ ᱡᱮ ᱟᱢ ᱡᱮ ᱱᱚᱝᱠᱟ ᱠᱟᱹᱢᱤ ᱨᱮ ᱜᱚᱲᱚ ᱨᱮ ᱢᱮᱱᱟᱢ ᱜᱮᱭᱟ? ᱛᱮᱦᱮᱧ ᱛᱤᱨᱞᱟᱹ ᱤᱭᱩᱱᱤᱴ, ᱢᱟᱱᱮ ᱛᱤᱨᱞᱟᱹ ᱠᱩᱲᱤ ᱦᱚᱯᱚᱱ ᱡᱟᱦᱟᱸ ᱵᱮᱥᱤᱴᱟᱜ ᱵᱚᱸᱜᱟ ᱵᱩᱨᱩ ᱨᱮ ᱱᱚᱰᱮ ᱜᱚᱲᱚ ᱠᱚ ᱦᱤᱡᱩᱜ ᱠᱟᱱᱟ ᱠᱚ᱾ ᱦᱮᱸ, ᱤᱧ ᱫᱚ ᱫᱚᱢᱮ ᱨᱟᱹᱥᱠᱟᱹᱧ ᱟᱹᱭᱠᱟᱹᱣᱮᱫᱼᱟ᱾ ᱢᱮᱱᱠᱷᱟᱱ ᱱᱚᱜᱼᱚᱭ ᱡᱮ ᱟᱵᱚ ᱵᱟᱵᱟ ᱦᱚᱲ ᱠᱷᱚᱱ ᱜᱚᱜᱚ ᱦᱚᱲ ᱜᱮ ᱞᱟᱦᱟᱜ ᱠᱟᱱᱟ ᱵᱚᱱ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱢᱤᱫᱴᱮᱱ ᱜᱷᱟᱨᱚᱸᱡᱽ ᱨᱮ ᱜᱚᱜᱚ ᱦᱚᱲᱟᱜ ᱛᱤ ᱨᱮᱜᱮ ᱛᱚ ᱡᱷᱚᱛᱚ ᱠᱤᱪᱷᱩ᱾ ᱡᱟᱨ ᱯᱷᱚᱞᱮ ᱱᱚᱣᱟ ᱵᱚᱸᱜᱟ ᱵᱩᱨᱩ ᱠᱚᱦᱚᱸ ᱜᱚᱜᱚ ᱦᱚᱲ ᱴᱷᱮᱱ ᱜᱮ᱾ ᱟᱨ ᱚᱱᱟᱛᱮ ᱵᱟᱵᱟ ᱦᱚᱲ ᱠᱚᱫᱚ ᱠᱚ ᱛᱟᱭᱚᱢᱚᱜ ᱠᱟᱱ ᱨᱮᱦᱚᱸ ᱜᱚᱜᱚ ᱦᱚᱲ ᱫᱚᱵᱚᱱ ᱞᱟᱦᱟᱜ ᱠᱟᱱᱟ᱾ ᱡᱮᱦᱮᱛᱩ ᱱᱚᱣᱟ ᱜᱷᱟᱨᱚᱸᱡᱽ ᱥᱮ ᱥᱚᱝᱥᱟᱨ ᱨᱮᱱᱟᱜ ᱥᱚᱢᱚᱥᱛᱚ ᱫᱟᱭ ᱫᱟᱭᱤᱛᱛᱚ ᱜᱚᱜᱚ ᱦᱚᱲ ᱜᱮ, ᱜᱤᱫᱽᱨᱟᱹ ᱯᱤᱫᱽᱨᱟᱹ ᱦᱟᱨᱟ ᱥᱮ ᱵᱚᱸᱜᱟ ᱵᱩᱨᱩ ᱡᱚᱜᱟᱣ ᱡᱚᱛᱚᱱ, ᱜᱚᱜᱚ ᱦᱚᱲ ᱜᱮᱞᱮ ᱞᱟᱦᱟᱜᱼᱟ᱾ ᱚᱱᱟ ᱠᱷᱟᱹᱛᱤᱨ ᱜᱮ ᱜᱚᱜᱚ ᱦᱚᱲ ᱜᱮ ᱱᱚᱰᱮ ᱦᱚᱸᱠᱚ ᱞᱟᱦᱟ ᱟᱠᱟᱱᱟ᱾ ᱟᱪᱪᱷᱟ᱾ ᱟᱨ ᱱᱚᱣᱟ ᱫᱚ ᱟᱹᱰᱤ ᱟᱹᱰᱤ ᱟᱭᱢᱟ ᱨᱟᱹᱥᱠᱟᱹᱧ ᱵᱩᱡᱷᱟᱹᱣᱮᱫᱼᱟ, ᱡᱮᱦᱮᱛᱩ ᱱᱚᱣᱟ ᱫᱚ ᱢᱟᱨᱟᱝ ᱵᱩᱨᱩ ᱜᱩᱨᱩ ᱵᱟᱵᱟ ᱥᱟᱶᱛᱮ ᱟᱨ ᱟᱵᱚ ᱠᱚᱜᱮ ᱵᱚᱱ ᱤᱭᱟᱹ ᱦᱚᱴᱚ ᱠᱟᱫᱟ, ᱯᱨᱚᱛᱤᱥᱴᱷᱟ ᱠᱟᱫᱟ ᱵᱚᱱ᱾ ᱚᱱᱟ ᱵᱚᱸᱜᱟ ᱵᱩᱨᱩ ᱨᱮ ᱡᱮ ᱱᱩᱱᱟᱹᱜ ᱜᱚᱜᱚ ᱦᱚᱲ, ᱯᱳᱭᱞᱳ ᱡᱚᱠᱷᱚᱱ ᱦᱮᱡ ᱦᱩᱭᱱᱟ, ᱱᱩᱱᱟᱹᱜ ᱜᱚᱜᱚ ᱦᱚᱲ ᱵᱟᱠᱚ ᱫᱤᱥᱟᱹ ᱟᱠᱟᱱᱟ᱾ ᱱᱤᱛᱚᱜ ᱡᱮ ᱱᱩᱱᱟᱹᱜ ᱜᱚᱜᱚ ᱦᱚᱲ, ᱟᱹᱰᱤ ᱟᱹᱰᱤ ᱟᱭᱢᱟ ᱨᱟᱹᱥᱠᱟᱹᱧ ᱟᱹᱭᱠᱟᱹᱣᱮᱫᱼᱟ᱾ ᱟᱫᱚ ᱛᱮᱦᱮᱧ ᱱᱚᱰᱮ ᱯᱮ ᱦᱮᱡ ᱠᱟᱱ ᱛᱟᱵᱚᱱᱟ, ᱚᱠᱟ ᱠᱷᱚᱱ, ᱚᱠᱟ ᱫᱤᱥᱚᱢ ᱠᱷᱚᱱ ᱯᱮ ᱦᱮᱡ ᱠᱟᱱ ᱛᱟᱵᱚᱱᱟ? ᱟᱞᱮ ᱫᱚ ᱥᱟᱹᱨᱤ ᱫᱷᱚᱨᱚᱢ ᱵᱟᱭᱥᱤ ᱠᱷᱚᱱᱞᱮ ᱦᱮᱡ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱷᱚᱱᱞᱮ ᱦᱮᱡ ᱟᱠᱟᱱᱟ᱾ ᱟᱞᱮ ᱫᱚ ᱦᱩᱜᱽᱞᱤ ᱨᱮᱱᱟᱜ ᱯᱟᱱᱰᱩᱣᱟ ᱵᱞᱚᱠ ᱨᱮᱱᱟᱜ ᱵᱚᱝᱥᱤ ᱜᱨᱟᱢ ᱠᱷᱚᱡ᱾ ᱟᱪᱪᱷᱟ, ᱟᱪᱪᱷᱟ᱾ ᱟᱨ ᱠᱟᱹᱴᱤᱡ ᱩᱯᱨᱩᱢ ᱡᱩᱫᱤᱢ ᱞᱟᱹᱭ ᱛᱟᱵᱚᱱ ᱠᱷᱟᱱ᱾ ᱟᱪᱪᱷᱟ, ᱤᱧ ᱫᱚ ᱞᱚᱠᱠᱷᱤ ᱦᱟᱸᱥᱫᱟ᱾ ᱤᱧ ᱫᱚ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱛᱤᱨᱞᱟᱹ ᱤᱭᱩᱱᱤᱴ ᱠᱟᱹᱱᱟᱹᱧ᱾ ᱟᱪᱪᱷᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱦᱮᱸ, ᱡᱚᱦᱟᱨ ᱜᱮ᱾